ᱥᱟᱱᱟᱢ ᱠᱚᱜᱮ ᱟᱹᱫᱤᱵᱟᱹᱥᱤ ᱥᱳᱥᱟᱞ ᱢᱤᱰᱤᱭᱟ ᱯᱟᱦᱴᱟ ᱠᱷᱚᱱᱟᱜ ᱥᱟᱹᱜᱩᱱ ᱫᱟᱨᱟᱢ᱾ ᱚᱱᱟ ᱛᱟᱭᱚᱢ ᱵᱟᱰᱟᱭ ᱦᱚᱪᱚ ᱦᱩᱭᱩᱜ ᱠᱟᱱᱟ ᱡᱮ ᱡᱷᱟᱲᱠᱷᱚᱸᱰ ᱯᱚᱱᱚᱛ ᱨᱤᱱᱤᱡ ᱮᱠᱥ ᱮᱢᱮᱞᱮ ᱢᱟᱱ ᱥᱩᱨᱡᱩ ᱥᱤᱝ ᱵᱮᱥᱨᱟ ᱛᱮᱦᱮᱧ ᱥᱟᱱᱛᱟᱞ ᱥᱟᱢᱤᱡᱤ ᱥᱟᱞᱟᱜ ᱪᱮᱫ ᱠᱚᱭ ᱨᱚᱯᱚᱲᱮᱱᱟ, ᱪᱮᱫ ᱠᱚᱭ ᱜᱟᱞᱚᱪ ᱠᱮᱜᱼᱟ, ᱚᱱᱟ ᱠᱚᱜᱮ ᱫᱮᱞᱟᱝ ᱵᱚᱱ ᱥᱟᱱᱟᱢ ᱠᱚᱛᱮ ᱵᱚᱱ ᱧᱮᱞ ᱥᱟᱸᱜᱮ ᱞᱮᱜᱮ ᱥᱮ ᱟᱸᱡᱚᱢ ᱥᱟᱸᱜᱮ ᱞᱮᱜᱮ᱾ ᱛᱷᱤᱨ ᱞᱮᱱ ᱯᱮ᱾ ᱟᱪᱪᱷᱟ ᱜᱤᱫᱽᱨᱟᱹ, ᱞᱟᱹᱭ ᱯᱮ, ᱚᱞᱚᱜ ᱯᱟᱲᱦᱟᱣ ᱪᱮᱫ ᱠᱟᱛᱮ ᱡᱟᱦᱟᱸᱭ ᱵᱮᱱᱟᱜ ᱜᱩᱱᱤ, ᱥᱟᱶᱛᱟ ᱨᱮᱠᱚ ᱢᱟᱱᱚᱛᱮᱭᱟ ᱡᱚᱛᱚ ᱠᱷᱚᱱᱟᱜ ᱩᱱᱤ᱾ ᱚᱞᱚᱜ ᱯᱟᱲᱦᱟᱣ ᱪᱮᱫ ᱠᱟᱛᱮ ᱡᱟᱦᱟᱸᱭ ᱵᱮᱱᱟᱜ ᱜᱩᱱᱤ, ᱥᱟᱶᱛᱟ ᱨᱮᱠᱚ ᱢᱟᱱᱚᱛᱮᱭᱟ ᱡᱚᱛᱚ ᱠᱷᱚᱱᱟᱜ ᱩᱱᱤ᱾ ᱥᱟᱢᱤᱡᱤ ᱡᱤᱛᱠᱟᱹᱨ! ᱥᱟᱢᱤᱡᱤ ᱡᱤᱛᱠᱟᱹᱨ! ᱵᱷᱟᱨᱚᱛ ᱥᱮᱵᱟᱥᱨᱚᱢ ᱡᱟᱭ ᱡᱤᱛ! ᱵᱷᱟᱨᱚᱛ ᱥᱮᱵᱟᱥᱨᱚᱢ ᱡᱟᱭ ᱡᱤᱛ! ᱥᱟᱢᱤᱡᱤ, ᱱᱚᱣᱟ ᱵᱷᱟᱨᱚᱛ ᱥᱮᱵᱟᱥᱨᱚᱢ ᱫᱚ ᱛᱤᱥᱚᱝ ᱛᱷᱟᱯᱚᱱ ᱞᱮᱱᱟ? ᱱᱚᱣᱟ ᱫᱚ ᱥᱛᱷᱟᱯᱚᱱ ᱟᱠᱟᱱᱟ 2003 ᱨᱮ᱾ ᱱᱚᱣᱟ ᱨᱤᱱ ᱛᱷᱟᱯᱚᱱᱤᱭᱟᱹ ᱫᱚ ᱚᱠᱚᱭ ᱛᱟᱦᱮᱸ ᱠᱟᱱᱟᱭ, ᱯᱷᱟᱣᱩᱱᱰᱟᱨ? ᱱᱚᱣᱟ ᱨᱤᱱᱤᱡ ᱥᱛᱷᱟᱯᱚᱱᱤᱭᱟᱹ ᱫᱚ, ᱵᱷᱟᱨᱚᱛ ᱥᱮᱵᱟᱥᱨᱚᱢ ᱥᱚᱝᱜᱷᱚ ᱨᱤᱱᱤᱡ ᱥᱛᱷᱟᱯᱚᱱᱤᱭᱟᱹ ᱫᱚ ᱦᱩᱭᱩᱜ ᱠᱟᱱᱟ ᱥᱟᱢᱤ ᱯᱨᱚᱱᱚᱵᱟᱱᱚᱱᱫᱚ ᱡᱤ ᱢᱚᱦᱟᱨᱟᱡᱽ᱾ ᱟᱨ ᱱᱚᱣᱟ ᱟᱥᱨᱚᱢ ᱡᱟᱦᱟᱸᱭ ᱥᱛᱷᱟᱯᱚᱱᱟ ᱟᱠᱟᱫ, ᱩᱱᱤ ᱫᱚ ᱥᱟᱢᱤ ᱵᱩᱫᱽᱫᱷᱟᱱᱚᱱᱫᱚ ᱡᱤ ᱟᱨ ᱥᱟᱢᱤ ᱜᱮᱭᱟᱱᱟᱛᱢᱟᱱᱚᱱᱫᱚ ᱡᱤ᱾ ᱟᱹᱵᱤᱱ ᱢᱟᱞᱤᱧ ᱵᱟᱲᱟᱭᱟ, ᱦᱟᱱᱮ ᱡᱟᱦᱟᱸ ᱫᱟᱵᱟᱝᱠᱤ ᱵᱷᱟᱨᱚᱛ ᱥᱮᱵᱟᱥᱨᱚᱢ, ᱚᱸᱰᱮ ᱟᱹᱰᱤ ᱮᱠᱴᱤᱵᱷᱤᱴᱤ ᱛᱟᱦᱮᱸ ᱠᱟᱱᱟ᱾ ᱛᱷᱚᱲᱟ ᱜᱟᱱ ᱥᱚᱝᱠᱷᱤᱯᱛ ᱵᱤᱱ ᱞᱟᱹᱭᱟ, ᱟᱹᱵᱤᱱᱟᱜ ᱪᱮᱫ ᱞᱮᱠᱟᱨᱮ ᱱᱚᱣᱟ ᱥᱮᱠᱨᱤᱯᱷᱟᱭᱤᱥ, ᱥᱮᱵᱟ ᱵᱷᱟᱵᱽᱱᱟ ᱦᱮᱡ ᱮᱱᱟ, ᱵᱷᱟᱨᱚᱛ ᱥᱮᱵᱟᱥᱨᱚᱢ ᱠᱷᱚᱱ ᱵᱤᱱ ᱡᱩᱲᱟᱹᱣ ᱮᱱᱟ? ᱟᱹᱵᱤᱱᱟᱜ ᱟᱹᱛᱩ ᱫᱤᱥᱚᱢ ᱚᱠᱟ ᱠᱟᱱᱟ? ᱟᱹᱵᱤᱱᱟᱜ ᱚᱨᱤᱡᱤᱱᱟᱞ ᱧᱩᱛᱩᱢ, ᱱᱤᱛ ᱡᱟᱦᱟᱸ ᱟᱹᱵᱤᱱ ᱥᱟᱢᱤ ᱠᱚ ᱮᱢ ᱟᱠᱟᱫ ᱵᱤᱱᱟ ᱢᱚᱦᱟᱨᱟᱡᱽ ᱩᱯᱟᱫᱷᱤ, ᱟᱹᱰᱤ ᱢᱟᱨᱟᱝ ᱥᱟᱨᱦᱟᱣᱟᱱᱟᱜ, ᱛᱚ ᱚᱱᱟ ᱥᱚᱝᱠᱷᱤᱯᱛ ᱵᱷᱟᱵᱽ ᱛᱮᱵᱤᱱ ᱞᱟᱹᱭᱟ ᱥᱮ, ᱟᱹᱵᱤᱱᱟᱜ ᱡᱟᱱᱟᱢ ᱟᱹᱛᱩ ᱚᱠᱟ? ᱟᱹᱞᱤᱧᱟᱜ ᱡᱟᱱᱟᱢ ᱟᱹᱛᱩ ᱫᱚ ᱦᱩᱭᱩᱜ ᱠᱟᱱᱟ ᱥᱤᱝᱵᱷᱩᱢ ᱡᱮᱞᱟ ᱨᱮᱱᱟᱜ ᱯᱚᱴᱠᱟ ᱵᱞᱚᱠ ᱨᱮ ᱫᱟᱵᱟᱝᱠᱤ ᱟᱹᱛᱩ᱾ ᱚᱱᱟ ᱟᱹᱛᱩ ᱨᱮᱜᱮ ᱯᱨᱚᱛᱷᱚᱢ ᱱᱚᱣᱟ ᱟᱥᱨᱚᱢ ᱵᱮᱨᱮᱫ ᱦᱩᱭ ᱞᱮᱱ ᱛᱟᱦᱮᱸ ᱫᱚ 1980 ᱥᱟᱞ ᱨᱮ᱾ ᱟᱨ ᱟᱹᱞᱤᱧ ᱦᱚᱸ 1979 ᱥᱟᱞ ᱨᱮ ᱱᱚᱣᱟ ᱵᱷᱟᱨᱚᱛ ᱥᱮᱵᱟᱥᱨᱚᱢ ᱥᱚᱝᱜᱷᱚ ᱨᱮᱜᱮ ᱱᱩᱠᱩ ᱜᱤᱫᱽᱨᱟᱹ ᱞᱮᱠᱟᱛᱮ ᱢᱤᱫᱴᱟᱝ ᱯᱟᱹᱴᱷᱩᱣᱟᱹ ᱢᱮᱱᱛᱮ ᱞᱤᱧ ᱦᱮᱡ ᱞᱮᱱᱟ᱾ ᱟᱨ ᱚᱸᱰᱮ ᱜᱮ ᱚᱞ ᱯᱟᱲᱦᱟᱣ ᱠᱟᱛᱮ ᱫᱚ ᱞᱤᱧ ᱧᱮᱞ ᱠᱮᱫᱟ, ᱱᱚᱣᱟ ᱵᱷᱟᱨᱚᱛ ᱥᱮᱵᱟᱥᱨᱚᱢ ᱥᱚᱝᱜᱷᱚ ᱨᱮ ᱟᱵᱚ ᱦᱚᱲ ᱜᱤᱫᱽᱨᱟᱹ ᱞᱟᱹᱜᱤᱫ ᱡᱟᱦᱟᱸ ᱠᱚ ᱠᱟᱹᱢᱤ ᱠᱟᱱᱟ ᱪᱮ ᱠᱚ ᱥᱮᱵᱟᱭᱮᱫ ᱠᱚᱣᱟ, ᱱᱚᱣᱟ ᱫᱚ ᱮᱠᱮᱱ ᱦᱟᱱᱮ ᱵᱟᱝᱞᱟᱫᱮᱥ ᱨᱤᱱ ᱪᱮ ᱯᱚᱪᱷᱤᱢ ᱵᱟᱝᱞᱟ ᱨᱤᱱ ᱥᱟᱢᱤᱡᱤ ᱠᱚ ᱠᱟᱱᱟ ᱠᱚ᱾ ᱟᱨ ᱟᱵᱚᱣᱟᱜ ᱥᱚᱢᱟᱡᱽ ᱨᱮ ᱩᱱᱟᱹᱜ ᱩᱛᱱᱟᱹᱣ ᱞᱟᱹᱜᱤᱫ, ᱟᱵᱚ ᱱᱚᱝᱠᱟ ᱵᱷᱟᱹᱞᱟᱹᱭ ᱞᱟᱹᱜᱤᱫ ᱩᱱᱟᱹᱜ ᱠᱚ ᱠᱟᱹᱢᱤ ᱠᱟᱱᱟ᱾ ᱟᱫᱚ ᱤᱧ ᱦᱚᱸᱧ ᱫᱤᱥᱟᱹ ᱦᱩᱫᱤᱥ ᱠᱮᱜᱼᱟ ᱡᱮ ᱤᱧ ᱦᱚᱸ ᱡᱩᱫᱤ ᱱᱩᱠᱩ ᱞᱮᱠᱟ ᱱᱚᱝᱠᱟᱧ ᱛᱟᱦᱮᱱᱟ, ᱮᱱᱠᱷᱟᱱ ᱫᱚ ᱟᱵᱚᱣᱟᱜ ᱥᱚᱢᱟᱡᱽ ᱨᱮ ᱡᱟᱦᱟᱸᱭ ᱡᱟᱦᱟᱸᱭ ᱠᱚ ᱛᱟᱭᱚᱢ ᱟᱠᱟᱱᱟ ᱪᱮ ᱚᱞ ᱯᱟᱲᱦᱟᱣ ᱛᱮᱵᱚᱱ ᱞᱤᱪᱟᱹᱲ ᱟᱠᱟᱱᱟ, ᱱᱟᱪᱟᱨ ᱟᱠᱟᱱᱟ ᱵᱚᱱ, ᱱᱤᱫᱷᱟᱹᱱ ᱢᱮᱱᱛᱮ ᱠᱚ ᱞᱮᱠᱷᱟ ᱟᱠᱟᱫ ᱵᱚᱱᱟ, ᱱᱚᱣᱟ ᱛᱟᱞᱟᱨᱮ ᱛᱟᱦᱮᱸ ᱞᱮᱱᱠᱷᱟᱱ ᱟᱵᱚ ᱦᱚᱸ ᱯᱟᱞᱮᱫ ᱱᱚᱝᱠᱟᱱ ᱡᱟᱭᱜᱟ ᱨᱮᱵᱚᱱ ᱥᱚᱦᱚᱨ ᱥᱮᱴᱮᱨ ᱫᱟᱲᱮᱭᱟᱜᱼᱟ᱾